ᱜᱩᱰ ᱢᱚᱨᱱᱤᱝ ᱫᱳᱥᱛᱳ, ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ 6 ᱨᱮᱵᱚᱱ ᱦᱮᱡ ᱪᱩᱠᱟᱹᱣ ᱠᱟᱱᱟ᱾ ᱥᱳ ᱯᱷᱨᱮᱱᱰ, ᱤᱧ ᱥᱚᱯᱚᱱ ᱥᱚᱨᱮᱱ, ᱥᱟᱶᱛᱮ ᱢᱳᱴᱤᱵᱷᱮᱥᱚᱱᱟᱞ ᱥᱯᱤᱠᱟᱨ, ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱡᱟᱦᱟᱸ ᱵᱤᱥᱚᱭ ᱱᱤᱭᱮ ᱵᱚᱱ ᱰᱤᱥᱠᱟᱥᱟ, ᱥᱮᱴᱟ ᱦᱩᱭᱩᱜ ᱠᱟᱱᱟ ᱡᱮ ᱢᱤᱫᱴᱮᱱ ᱦᱚᱲ ᱥᱮ ᱟᱵᱚ ᱚᱵᱷᱭᱟᱥ ᱪᱤᱠᱟᱛᱮ ᱵᱟᱵᱚᱱ ᱵᱮᱱᱟᱣ ᱫᱟᱲᱮᱭᱟᱜᱼᱟ᱾ ᱟᱵᱚ ᱞᱟᱭᱤᱯᱷ ᱨᱮ ᱯᱨᱚᱛᱛᱮᱠᱴᱟ ᱡᱤᱱᱤᱥ ᱢᱤᱫᱴᱮᱱ ᱯᱨᱚᱥᱮᱥ ᱟᱠᱟᱨ ᱛᱮ ᱠᱟᱹᱢᱤ ᱦᱩᱭᱩᱜ ᱠᱟᱱᱟ᱾ ᱵᱟᱴ ᱚᱱᱟ ᱯᱨᱚᱥᱮᱥ ᱨᱮ ᱡᱮ ᱢᱤᱫᱴᱮᱱ ᱦᱮᱣᱟᱜ ᱫᱚᱨᱠᱟᱨᱟ, ᱚᱱᱟ ᱯᱨᱚᱥᱮᱥ ᱨᱮ ᱢᱤᱫᱴᱮᱱ ᱡᱮ ᱚᱵᱷᱭᱟᱥ ᱟᱹᱜᱩ ᱫᱚᱨᱠᱟᱨᱟ᱾ ᱵᱟᱴ ᱟᱵᱚ ᱵᱚᱱ ᱠᱳᱥᱤᱥᱮᱫ ᱠᱟᱱ ᱜᱮᱭᱟ ᱡᱮ ᱚᱱᱟᱨᱮ ᱤᱧ ᱪᱤᱠᱟᱛᱮ ᱚᱵᱷᱭᱟᱥ ᱤᱧ ᱟᱹᱜᱩᱭᱟ, ᱵᱟᱴ ᱚᱱᱟᱨᱮ ᱟᱵᱚ ᱚᱵᱷᱭᱟᱥ ᱵᱟᱵᱚᱱ ᱟᱹᱜᱩ ᱫᱟᱲᱮᱭᱟᱜ ᱠᱟᱱᱟ᱾ ᱪᱤᱠᱟᱛᱮ? ᱠᱷᱟᱹᱞᱤ ᱢᱤᱫᱴᱮᱡ ᱡᱤᱱᱤᱥ ᱨᱮᱫᱚ ᱵᱟᱝ, ᱞᱟᱭᱤᱯᱷ ᱨᱮᱱᱟᱜ ᱦᱟᱨ ᱡᱤᱱᱤᱥ ᱨᱮ, ᱞᱟᱭᱤᱯᱷ ᱨᱮᱱᱟᱜ ᱦᱟᱨ ᱠᱟᱹᱢᱤ ᱨᱮ, ᱦᱟᱨ ᱥᱴᱮᱯ ᱨᱮ, ᱦᱟᱨ ᱨᱩᱴᱤᱱ ᱨᱮ, ᱦᱟᱨ ᱡᱟᱭᱜᱟ ᱨᱮ ᱟᱵᱚ ᱯᱨᱚᱥᱮᱥ ᱵᱟᱵᱚᱱ ᱟᱹᱜᱩ ᱫᱟᱲᱮᱭᱟᱜ ᱠᱟᱱᱟ᱾ ᱪᱤᱠᱟᱛᱮ? ᱥᱳ ᱯᱷᱨᱮᱱᱰᱥ, let's begin. ᱪᱚᱞᱚ ᱵᱚᱱ ᱥᱴᱟᱨᱴᱤᱝ ᱠᱟᱜ ᱞᱮᱜᱮ᱾ ᱟᱵᱚ ᱞᱟᱭᱤᱯᱷ ᱨᱮᱱᱟᱜ ᱦᱟᱨ ᱡᱤᱱᱤᱥ, ᱢᱤᱫᱴᱮᱱ ᱰᱮ ᱨᱮᱱᱟᱜ ᱦᱟᱨ ᱡᱤᱱᱤᱥ, ᱢᱤᱫᱴᱮᱱ ᱴᱟᱭᱢᱤᱝ ᱡᱚᱛᱚ ᱵᱚᱱ ᱵᱟᱲᱟᱭ ᱜᱮᱭᱟ ᱡᱮ ᱚᱠᱟ ᱴᱟᱭᱤᱢ ᱨᱮ ᱚᱠᱟ ᱡᱤᱱᱤᱥ ᱠᱚᱨᱟᱣ ᱩᱪᱤᱛ ᱠᱟᱱᱟ᱾ ᱵᱟᱴ ᱟᱵᱚ ᱚᱱᱟ ᱴᱟᱭᱢᱤᱝ ᱨᱮ ᱵᱟᱵᱚᱱ ᱦᱮᱡ ᱫᱟᱲᱮᱭᱟᱜ ᱠᱟᱱᱟ, ᱚᱨᱛᱷᱟᱛ ᱟᱵᱚ ᱚᱱᱟ ᱴᱟᱭᱢᱤᱝ ᱨᱮᱱᱟᱜ ᱦᱮᱵᱤᱴ ᱨᱮ ᱵᱟᱵᱚᱱ ᱦᱮᱡ ᱫᱟᱲᱮᱭᱟᱜ ᱠᱟᱱᱟ᱾ ᱥᱳ ᱯᱷᱨᱮᱱᱰ, ᱡᱚᱛᱚ ᱠᱷᱚᱡ ᱱᱤᱭᱟᱹ ᱜᱮ ᱟᱵᱚᱣᱟᱜ ᱞᱟᱹᱴᱩ ᱯᱨᱚᱵᱞᱮᱢ ᱠᱟᱱᱟ᱾ ᱦᱮᱸ ᱯᱷᱨᱮᱱᱰ, ᱠᱟᱨᱚᱱ ᱟᱵᱚ ᱵᱚᱱ ᱵᱟᱲᱟᱭ ᱜᱮᱭᱟ ᱡᱮ ᱯᱨᱚᱛᱛᱮᱠ ᱫᱤᱱ ᱟᱨᱞᱤ ᱢᱚᱨᱱᱤᱝ ᱨᱮ ᱵᱮᱨᱮᱫ ᱫᱚᱨᱠᱟᱨ ᱠᱟᱱᱟ, ᱡᱮᱴᱟ ᱟᱵᱚ ᱡᱩᱫᱤ ᱞᱟᱦᱟ ᱨᱮᱵᱚᱱ ᱵᱮᱨᱮᱫ ᱫᱟᱲᱮᱭᱟᱜᱼᱟ, ᱛᱟᱦᱚᱞᱮ ᱟᱵᱚ ᱦᱟᱨ ᱡᱤᱱᱤᱥ, ᱫᱤᱱ ᱨᱮᱱᱟᱜ ᱯᱨᱚᱛᱛᱮᱠᱴᱟ ᱡᱤᱱᱤᱥ ᱟᱵᱚ ᱴᱷᱤᱠ ᱥᱟᱹᱦᱤ ᱥᱚᱢᱚᱭ ᱨᱮ ᱥᱟᱹᱦᱤ ᱡᱤᱱᱤᱥ ᱵᱚᱱ ᱠᱚᱨᱟᱣ ᱫᱟᱲᱮᱭᱟᱜᱼᱟ᱾ ᱵᱟᱴ ᱟᱵᱚ ᱵᱚᱱ ᱵᱮᱨᱮᱫ ᱠᱟᱱᱟ ᱚᱱᱟ ᱴᱟᱭᱢᱤᱝ ᱠᱷᱚᱡ ᱟᱭᱢᱟ ᱛᱟᱭᱱᱚᱢ᱾ ᱥᱳ ᱯᱷᱨᱮᱱᱰ, ᱟᱵᱚ ᱰᱮ ᱨᱮᱱᱟᱜ ᱥᱮ ᱞᱟᱭᱤᱯᱷ ᱨᱮᱱᱟᱜ ᱦᱟᱨ ᱡᱤᱱᱤᱥ, ᱯᱨᱚᱛᱛᱮᱠᱴᱟ ᱠᱟᱹᱴᱤᱡ ᱠᱟᱹᱴᱤᱡ ᱡᱤᱱᱤᱥ ᱟᱵᱚ ᱢᱤᱫᱴᱮᱱ ᱥᱟᱹᱦᱤ ᱴᱟᱨᱜᱮᱴ ᱵᱟᱵᱚᱱ ᱦᱟᱛᱟᱣ ᱫᱟᱲᱮᱭᱟᱜ ᱠᱟᱱᱟ᱾ ᱚᱨᱛᱷᱟᱛ ᱯᱨᱚᱛᱛᱮᱠᱴᱟ ᱠᱟᱹᱴᱤᱡ ᱠᱟᱹᱴᱤᱡ ᱡᱤᱱᱤᱥ ᱨᱮ ᱢᱤᱫᱴᱮᱱ ᱠᱳᱱᱳ ᱯᱟᱨᱯᱷᱮᱠᱴ ᱴᱟᱨᱜᱮᱴ ᱵᱟᱵᱚᱱ ᱦᱟᱛᱟᱣ ᱫᱟᱲᱮᱭᱟᱜ ᱠᱟᱱᱟ, ᱯᱟᱨᱯᱷᱮᱠᱴ ᱦᱮᱵᱤᱴ ᱵᱟᱵᱚᱱ ᱟᱹᱜᱩ ᱫᱟᱲᱮᱭᱟᱜ ᱠᱟᱱᱟ᱾ ᱥᱳ ᱯᱷᱨᱮᱱᱰ, ᱟᱵᱚ ᱩᱪᱤᱛ ᱠᱟᱱ ᱛᱟᱵᱚᱱᱟ ᱡᱮ ᱞᱟᱭᱤᱯᱷ ᱨᱮᱱᱟᱜ ᱦᱟᱨ ᱡᱤᱱᱤᱥ, ᱦᱟᱨ ᱠᱟᱹᱴᱤᱡ ᱠᱟᱹᱴᱤᱡ ᱡᱤᱱᱤᱥ ᱨᱮ ᱟᱵᱚ ᱴᱟᱨᱜᱮᱴ ᱟᱹᱜᱩᱭ ᱦᱩᱭᱩᱜ ᱛᱟᱵᱚᱱᱟ, ᱦᱟᱨ ᱠᱟᱹᱴᱤᱡ ᱠᱟᱹᱴᱤᱡ ᱡᱤᱱᱤᱥ ᱨᱮ ᱟᱵᱚ ᱢᱤᱫᱴᱮᱱ ᱦᱮᱵᱤᱴ ᱟᱹᱜᱩᱭ ᱦᱩᱭᱩᱜ ᱛᱟᱵᱚᱱᱟ᱾ ᱡᱮᱭᱥᱮ ᱠᱤ ᱟᱵᱚ ᱡᱩᱫᱤ ᱵᱚᱱ ᱧᱮᱞ ᱞᱮᱠᱷᱟᱡ, ᱦᱟᱨ ᱫᱤᱱ, ᱯᱨᱚᱛᱛᱮᱠ ᱫᱤᱱ ᱡᱩᱫᱤ ᱢᱤᱫᱴᱮᱱ ᱠᱟᱹᱴᱤᱡ ᱡᱤᱱᱤᱥ ᱡᱮ ᱟᱨᱞᱤ ᱢᱚᱨᱱᱤᱝ ᱢᱤᱫᱴᱮᱡ ᱯᱷᱟᱥᱴ ᱥᱴᱟᱨᱴᱤᱝ ᱨᱮᱱᱟᱜ ᱯᱟᱹᱦᱤᱞ ᱡᱤᱱᱤᱥ ᱡᱮ ᱟᱵᱚ ᱯᱷᱟᱥᱴ ᱨᱮ ᱵᱮᱨᱮᱫᱚᱜ᱾ ᱦᱮᱸ ᱯᱷᱨᱮᱱᱰ, ᱟᱵᱚ ᱡᱩᱫᱤ ᱢᱤᱫᱴᱮᱱ ᱠᱟᱹᱴᱤᱡ ᱯᱟᱨᱟ ᱴᱟᱨᱜᱮᱴ ᱵᱚᱱ ᱫᱚᱦᱚ ᱞᱮᱠᱷᱟᱡ ᱞᱟᱭᱤᱯᱷ ᱨᱮ, ᱥᱮ ᱫᱤᱱ ᱨᱮ ᱠᱟᱹᱴᱤᱡ ᱯᱟᱨᱟ ᱢᱤᱫᱴᱮᱱ ᱴᱟᱨᱜᱮᱴ ᱵᱚᱱ ᱫᱚᱦᱚ ᱞᱮᱠᱷᱟᱡ ᱡᱮ ᱤᱧ ᱯᱨᱚᱛᱛᱮᱠᱴᱟ ᱫᱤᱱ, ᱫᱤᱱᱟᱹᱢ ᱫᱤᱱ ᱤᱧ 5 ᱵᱟᱡᱮ ᱢᱚᱫᱽᱫᱷᱮ ᱨᱮᱜᱮᱧ ᱵᱮᱨᱮᱫᱼᱟ, ᱚᱨᱛᱷᱟᱛ ᱞᱟᱦᱟ ᱨᱮᱜᱮᱧ ᱵᱮᱨᱮᱫᱼᱟ, ᱵᱚᱨᱪᱚᱝ ᱛᱟᱭᱱᱚᱢ ᱫᱚ ᱵᱟᱹᱧ ᱵᱮᱨᱮᱫᱼᱟ, ᱚᱨᱛᱷᱟᱛ 5 ᱵᱟᱡᱮ ᱠᱷᱚᱡ ᱛᱟᱭᱱᱚᱢ ᱵᱟᱹᱧ ᱵᱮᱨᱮᱫᱼᱟ, ᱚᱨᱛᱷᱟᱛ 5 ᱵᱟᱡᱮ ᱢᱚᱫᱽᱫᱷᱮ ᱨᱮᱜᱮᱧ ᱵᱮᱨᱮᱫᱼᱟ᱾ ᱦᱚᱭ ᱡᱮ ᱢᱤᱫᱴᱮᱡ ᱴᱟᱨᱜᱮᱴ ᱯᱷᱨᱮᱱᱰ, ᱟᱢᱟᱜ 5 ᱵᱟᱡᱮ ᱢᱚᱫᱽᱫᱷᱮ ᱨᱮᱜᱮ ᱵᱮᱨᱮᱫ ᱦᱩᱭᱩᱜ ᱛᱟᱢᱟ᱾ ᱡᱟᱥᱴ ᱠᱟᱹᱴᱤᱡ ᱯᱟᱨᱟ ᱴᱟᱨᱜᱮᱴ ᱠᱟᱱᱟ᱾ ᱟᱢᱟᱜ ᱤᱪᱪᱷᱟ, ᱟᱢᱮᱢ ᱡᱟᱹᱯᱤᱫ ᱠᱟᱜ ᱞᱟᱹᱜᱤᱫ ᱛᱮ ᱵᱮᱨᱮᱫᱚᱜ ᱦᱩᱭᱩᱜ ᱛᱟᱢᱟ, ᱟᱢᱮᱢ ᱜᱤᱛᱤᱡ ᱠᱟᱱ ᱞᱟᱹᱜᱤᱫ ᱛᱮ ᱵᱮᱨᱮᱫᱚᱜ ᱦᱩᱭᱩᱜ ᱛᱟᱢᱟ᱾ ᱥᱳ ᱯᱷᱨᱮᱱᱰ, ᱟᱢ ᱱᱤᱛᱚᱜ ᱮᱢ ᱵᱮᱨᱮᱫᱚᱜ, ᱚᱨᱛᱷᱟᱛ 5 ᱵᱟᱡᱮᱢ ᱵᱮᱨᱮᱫᱚᱜ ᱟᱨ 7 ᱵᱟᱡᱮᱢ ᱵᱮᱨᱮᱫᱚᱜ, ᱚᱨᱛᱷᱟᱛ ᱵᱮᱨᱮᱫᱚᱜ ᱦᱩᱭᱩᱜ ᱛᱟᱢᱟ᱾ ᱥᱳ ᱯᱷᱨᱮᱱᱰ, ᱟᱢ 2 ᱜᱷᱚᱱᱴᱟ ᱡᱩᱫᱤ ᱵᱟᱢ ᱡᱟᱹᱯᱤᱫ ᱞᱮᱠᱷᱟᱱ ᱡᱟᱹᱥᱛᱤ, ᱟᱢᱟᱜ ᱞᱟᱭᱤᱯᱷ ᱨᱮ ᱠᱳᱱᱳ ᱚᱥᱩᱵᱤᱫᱷᱟ ᱵᱟᱝ ᱦᱩᱭᱩᱜᱼᱟ᱾ ᱥᱳ ᱯᱷᱨᱮᱱᱰ, ᱵᱚᱨᱪᱚᱝ ᱵᱮᱱᱤᱯᱷᱤᱴ ᱦᱩᱭᱩᱜ ᱛᱟᱢᱟ ᱟᱢᱟᱜ ᱞᱟᱭᱤᱯᱷ ᱨᱮ ᱡᱩᱫᱤ 5 ᱵᱟᱡᱮᱢ ᱵᱮᱨᱮᱫ ᱞᱮᱱᱠᱷᱟᱱ᱾ ᱥᱳ ᱯᱷᱨᱮᱱᱰ, ᱱᱚᱜᱼᱚᱭ ᱡᱮ ᱢᱤᱫᱴᱮᱡ ᱠᱟᱹᱴᱤᱡ ᱯᱟᱨᱟ ᱡᱤᱱᱤᱥ, ᱠᱟᱹᱴᱤᱡ ᱯᱟᱨᱟ ᱴᱟᱨᱜᱮᱴ, ᱚᱱᱟ ᱡᱤᱱᱤᱥ ᱟᱵᱚ ᱴᱟᱨᱜᱮᱴ ᱨᱮᱵᱚᱱ ᱟᱹᱜᱩᱭᱟ᱾ ᱥᱳ ᱯᱷᱨᱮᱱᱰ, ᱫᱮᱞᱟ ᱜᱟᱯᱟ ᱠᱷᱚᱡ ᱜᱮ 5 ᱵᱟᱡᱮ ᱨᱮᱵᱚᱱ ᱵᱮᱨᱮᱫᱼᱟ᱾ ᱟᱵᱚ ᱡᱩᱫᱤ ᱫᱤᱱ ᱨᱮ ᱞᱮᱴ ᱜᱮᱵᱚᱱ ᱵᱮᱨᱮᱫᱼᱟ, ᱛᱟᱦᱞᱮ ᱟᱵᱚ ᱚᱴᱳᱢᱮᱴᱤᱠᱮᱞᱤ ᱟᱵᱚᱣᱟᱜ ᱞᱟᱭᱤᱯᱷ ᱨᱮ ᱟᱵᱚᱣᱟᱜ ᱫᱤᱱ ᱨᱮᱱᱟᱜ ᱡᱟᱦᱟᱸ ᱣᱟᱥᱤᱝ ᱠᱟᱱᱟ, ᱚᱨᱛᱷᱟᱛ ᱯᱷᱮᱥ ᱣᱟᱥ ᱠᱟᱱᱟ, ᱚᱠᱟ ᱯᱷᱨᱮᱥ ᱠᱟᱱᱟ, ᱚᱱᱟ ᱥᱟᱹᱦᱤ ᱴᱟᱭᱤᱢ ᱨᱮ ᱵᱟᱝ ᱵᱮᱱᱟᱜᱼᱟ᱾ ᱡᱮᱭᱥᱮ ᱠᱤ ᱵᱨᱟᱥ, ᱚᱨᱛᱷᱟᱛ ᱵᱮᱨᱮᱫ ᱠᱟᱛᱮ ᱡᱚᱛᱚ ᱠᱤᱪᱷᱩ ᱥᱩᱵᱷᱚ ᱥᱩᱵᱷᱚ ᱠᱚᱨᱟᱣ ᱩᱪᱤᱛ ᱠᱟᱱᱟ, ᱚᱱᱟ ᱡᱤᱱᱤᱥ ᱟᱵᱚ ᱵᱚᱱ ᱠᱚᱨᱟᱣ ᱮᱫᱟ 8-9 ᱵᱟᱡᱮ᱾ ᱥᱳ ᱯᱷᱨᱮᱱᱰ, ᱮᱢᱱᱤ ᱛᱮᱜᱮ ᱞᱮᱴ ᱜᱮᱢ ᱵᱮᱨᱮᱫ ᱠᱟᱱᱟ ᱟᱨ ᱟᱨᱚ ᱞᱮᱴᱚᱜ ᱠᱟᱱᱟ, ᱚᱨᱛᱷᱟᱛ ᱴᱟᱭᱤᱢ ᱢᱮᱱᱮᱡᱽᱢᱮᱱᱴ ᱟᱢᱟᱜ ᱵᱤᱜᱽᱲᱮᱜ ᱠᱟᱱ ᱛᱟᱢᱟ᱾ ᱟᱨ ᱴᱟᱭᱤᱢ ᱢᱮᱱᱮᱡᱽᱢᱮᱱᱴ ᱵᱤᱜᱽᱲᱮᱜ ᱠᱟᱱ ᱠᱷᱟᱹᱛᱤᱨ ᱛᱮ ᱟᱢᱟᱜ ᱠᱤᱱᱛᱩ ᱞᱟᱭᱤᱯᱷ ᱨᱮ ᱦᱮᱵᱤᱴ ᱪᱮᱧᱡᱚᱜ ᱠᱟᱱᱟ᱾ ᱥᱳ ᱯᱷᱨᱮᱱᱰ, ᱠᱷᱟᱹᱞᱤ ᱚᱱᱠᱟ ᱜᱮ, ᱠᱷᱟᱹᱞᱤ ᱫᱟᱹᱛᱟᱹᱱᱤ ᱥᱮ ᱯᱷᱮᱥ ᱣᱟᱥ ᱫᱚ ᱵᱟᱝ, ᱟᱢ ᱧᱮᱞ ᱢᱮ ᱟᱢᱟᱜ ᱯᱟᱭᱨᱟᱜ ᱥᱮ ᱰᱟᱹᱵᱽᱨᱟᱹᱜ ᱟᱢᱟᱜ ᱥᱟᱹᱦᱤ ᱴᱟᱭᱤᱢ ᱨᱮ ᱵᱟᱝ ᱦᱩᱭᱩᱜ ᱠᱟᱱᱟ᱾ ᱟᱢᱟᱜ ᱧᱮᱞ ᱢᱮ ᱫᱟᱠᱟ ᱡᱚᱢ, ᱥᱮᱛᱟᱜ ᱨᱮᱱᱟᱜ ᱱᱟᱥᱛᱟ ᱥᱟᱹᱦᱤ ᱴᱟᱭᱤᱢ ᱨᱮ ᱵᱟᱝ ᱦᱩᱭᱩᱜ ᱠᱟᱱ ᱛᱟᱢᱟ᱾ ᱛᱟᱨᱯᱚᱨᱮ ᱛᱤᱠᱤᱱ ᱧᱮᱞ ᱢᱮ ᱟᱢᱟᱜ ᱛᱤᱠᱤᱱ ᱨᱮᱱᱟᱜ ᱞᱟᱧᱪ, ᱚᱱᱟ ᱦᱚᱸ ᱥᱟᱹᱦᱤ ᱴᱟᱭᱤᱢ ᱨᱮ ᱵᱟᱝ ᱦᱩᱭᱩᱜ ᱠᱟᱱᱟ ᱫᱤᱱᱟᱹᱢ ᱫᱤᱱ᱾ ᱛᱟᱨᱯᱚᱨᱮ ᱟᱹᱭᱩᱵ ᱧᱮᱞ ᱢᱮ ᱰᱤᱱᱟᱨ ᱠᱳᱱᱳ ᱥᱟᱹᱦᱤ ᱴᱟᱭᱤᱢ ᱨᱮ ᱵᱟᱝ ᱦᱩᱭᱩᱜ ᱠᱟᱱᱟ᱾ ᱥᱳ ᱯᱷᱨᱮᱱᱰ, ᱵᱮᱯᱟᱨ ᱪᱮᱫ ᱠᱟᱱᱟ? ᱠᱟᱨᱚᱱ ᱦᱩᱭᱩᱜ ᱠᱟᱱᱟ ᱚᱱᱟᱜᱮ, ᱠᱟᱨᱚᱱ ᱯᱷᱟᱥᱴ ᱨᱮᱜᱮ ᱟᱢᱮᱢ ᱜᱟᱹᱞᱛᱤ ᱟᱠᱟᱫᱟ᱾ ᱟᱵᱚ ᱵᱟᱲᱟᱭ ᱜᱮᱭᱟᱵᱚᱱ ᱡᱮ ᱯᱷᱟᱥᱴ ᱨᱮ ᱡᱩᱫᱤ ᱜᱟᱹᱞᱛᱤ ᱞᱮᱱᱠᱷᱟᱱ, ᱛᱟᱦᱚᱞᱮ ᱚᱴᱳᱢᱮᱴᱤᱠ ᱠᱤᱱᱛᱩ ᱡᱚᱛᱚ ᱡᱤᱱᱤᱥ ᱵᱤᱜᱽᱲᱟᱹᱜ ᱥᱮᱫ ᱪᱟᱞᱟᱜᱼᱟ᱾ ᱥᱳ ᱯᱷᱨᱮᱱᱰ, ᱫᱮᱞᱟ ᱱᱤᱛᱚᱜ ᱜᱮᱵᱚᱱ ᱨᱤᱯᱮᱭᱟᱨᱤᱝᱟ᱾ ᱱᱤᱛᱚᱜ ᱜᱮᱵᱚᱱ ᱨᱤᱯᱮᱭᱟᱨᱤᱝᱟ ᱟᱵᱚ ᱞᱟᱭᱤᱯᱷ ᱨᱮᱱᱟᱜ ᱢᱤᱫᱴᱮᱱ ᱡᱤᱱᱤᱥ, ᱡᱮᱴᱟ ᱟᱵᱚ ᱞᱟᱭᱤᱯᱷ ᱵᱤᱜᱽᱲᱟᱹᱣ ᱫᱟᱲᱮᱭᱟᱜᱼᱟ᱾ ᱥᱳ ᱯᱷᱨᱮᱱᱰ, ᱤᱧᱟᱹᱜ ᱞᱟᱭᱤᱯᱷ ᱠᱟᱱᱟ, ᱯᱟᱨᱥᱚᱱᱟᱞ ᱞᱟᱭᱤᱯᱷ ᱠᱟᱱᱟ, ᱢᱤᱫ ᱫᱷᱟᱣ ᱜᱮ ᱞᱟᱭᱤᱯᱷ ᱤᱧ ᱧᱟᱢᱟ᱾ ᱥᱳ ᱯᱷᱨᱮᱱᱰ, ᱫᱮᱞᱟ ᱤᱧᱟᱹᱜ ᱞᱟᱭᱤᱯᱷ ᱵᱟᱹᱧ ᱵᱤᱜᱽᱲᱟᱹᱣ ᱦᱚᱪᱚ ᱛᱤᱧᱟᱹ, ᱟᱢᱟᱜ ᱞᱟᱭᱤᱯᱷ ᱟᱞᱚᱢ ᱵᱤᱜᱽᱲᱟᱹᱣ ᱦᱚᱪᱚ ᱛᱟᱢᱟ᱾ ᱚᱨᱛᱷᱟᱛ ᱟᱢᱟᱜ ᱥᱟᱹᱦᱤ ᱨᱩᱴᱤᱱ ᱢᱮᱱᱴᱮᱱ ᱢᱮ, ᱥᱟᱹᱦᱤ ᱦᱮᱵᱤᱴ ᱟᱹᱜᱩᱭ ᱢᱮ᱾ ᱱᱚᱜᱼᱚᱭ ᱡᱮ ᱢᱤᱫᱴᱮᱡ ᱠᱟᱹᱴᱤᱡ ᱠᱟᱹᱴᱤᱡ ᱡᱤᱱᱤᱥ, ᱱᱤᱭᱟᱹ ᱠᱟᱹᱴᱤᱡ ᱠᱟᱹᱴᱤᱡ ᱡᱤᱱᱤᱥ ᱟᱵᱚ ᱵᱟᱵᱚᱱ ᱥᱟᱵ ᱫᱚᱦᱚ ᱫᱟᱲᱮᱭᱟᱜ ᱠᱟᱱᱟ᱾ ᱱᱤᱭᱟᱹ ᱠᱟᱹᱴᱤᱡ ᱠᱟᱹᱴᱤᱡ ᱡᱤᱱᱤᱥ ᱨᱮ ᱵᱚᱱ ᱯᱷᱳᱠᱟᱥᱟ, ᱱᱤᱭᱟᱹ ᱠᱟᱹᱴᱤᱡ ᱠᱟᱹᱴᱤᱡ ᱡᱤᱱᱤᱥ ᱨᱮᱵᱚᱱ ᱯᱷᱳᱠᱟᱥ ᱞᱮᱠᱷᱟᱡ ᱟᱵᱚ ᱠᱤᱱᱛᱩ ᱞᱟᱭᱤᱯᱷ ᱨᱮ ᱥᱴᱨᱚᱝᱞᱤ ᱢᱤᱫᱴᱮᱡ ᱦᱮᱵᱤᱴ ᱵᱚᱱ ᱟᱹᱜᱩ ᱫᱟᱲᱮᱭᱟᱜᱼᱟ, ᱥᱴᱨᱚᱝᱞᱤ ᱟᱵᱚ ᱞᱟᱭᱤᱯᱷ ᱵᱚᱱ ᱵᱮᱱᱟᱣ ᱫᱟᱲᱮᱭᱟᱜᱼᱟ᱾ ᱥᱳ ᱯᱷᱨᱮᱱᱰ, ᱱᱚᱝᱠᱟ ᱞᱮᱠᱟᱱᱟᱜ ᱟᱭᱢᱟ ᱡᱤᱱᱤᱥ ᱢᱮᱱᱟᱜ ᱟᱠᱟᱫᱟ, ᱱᱚᱝᱠᱟ ᱞᱮᱠᱟᱱᱟᱜ ᱟᱭᱢᱟ ᱠᱟᱹᱴᱤᱡ ᱠᱟᱹᱴᱤᱡ ᱡᱤᱱᱤᱥ ᱢᱮᱱᱟᱜ ᱟᱠᱟᱫᱟ ᱡᱮ ᱟᱵᱚ ᱞᱟᱭᱤᱯᱷ ᱨᱮ ᱢᱤᱫᱴᱮᱱ ᱥᱟᱹᱦᱤ ᱰᱤᱥᱤᱥᱚᱱ ᱥᱟᱹᱦᱤ ᱥᱚᱢᱚᱭ ᱨᱮ ᱟᱹᱜᱩ ᱦᱩᱭᱩᱜ ᱛᱟᱵᱚᱱᱟ, ᱵᱟᱴ ᱟᱵᱚ ᱵᱟᱵᱚᱱ ᱟᱹᱜᱩ ᱫᱟᱲᱮᱭᱟᱜ ᱠᱟᱱᱟ᱾ ᱛᱟᱨ ᱢᱚᱫᱽᱫᱷᱮ ᱟᱨ ᱢᱤᱫᱴᱮᱡ ᱡᱤᱱᱤᱥ ᱤᱧ ᱞᱟᱹᱭ ᱠᱟᱜ ᱞᱮᱜᱮ, ᱥᱮᱴᱟ ᱦᱩᱭᱩᱜ ᱠᱟᱱᱟ ᱟᱵᱚ ᱟᱯᱱᱮ ᱟᱯ ᱚᱨᱛᱷᱟᱛ ᱱᱤᱡᱮ ᱫᱷᱳᱠᱟ ᱵᱚᱱ ᱮᱢᱚᱜ ᱠᱟᱱᱟ᱾ ᱦᱮᱸ ᱯᱷᱨᱮᱱᱰ, ᱪᱮᱫ ᱪᱮᱫ ᱞᱮᱠᱟ ᱫᱷᱳᱠᱟ ᱵᱚᱱ ᱮᱢᱚᱜ ᱠᱟᱱᱟ? ᱟᱵᱚ ᱱᱤᱡᱮᱨ ᱩᱯᱚᱨ ᱨᱮ ᱵᱤᱞᱤᱵᱷ ᱵᱟᱵᱚᱱ ᱟᱹᱜᱩ ᱫᱟᱲᱮᱭᱟᱜ ᱠᱟᱱᱟ, ᱱᱤᱡᱮᱨᱟᱜ ᱠᱟᱛᱷᱟ ᱱᱤᱡᱮ ᱵᱟᱵᱚᱱ ᱫᱚᱦᱚ ᱫᱟᱲᱮᱭᱟᱜ ᱠᱟᱱᱟ, ᱱᱤᱡᱮ ᱟᱵᱚ ᱟᱹᱰᱤ ᱞᱟᱹᱴᱩ ᱫᱷᱳᱠᱟ ᱵᱚᱱ ᱮᱢ ᱮᱫᱟ᱾ ᱚᱨᱛᱷᱟᱛ ᱟᱵᱚ ᱞᱟᱭᱤᱯᱷ ᱨᱮᱱᱟᱜ ᱡᱟᱨᱱᱤ ᱨᱮ ᱟᱵᱚ ᱱᱤᱡᱮ ᱠᱷᱩᱫ ᱟᱹᱰᱤ ᱞᱟᱹᱴᱩ ᱫᱷᱳᱠᱟ ᱵᱚᱱ ᱮᱢᱚᱜ ᱠᱟᱱᱟ᱾ ᱥᱳ ᱯᱷᱨᱮᱱᱰ, ᱱᱚᱝᱠᱟ ᱜᱮ ᱟᱵᱚᱣᱟᱜ ᱞᱟᱭᱤᱯᱷ ᱨᱮ ᱟᱭᱢᱟ ᱡᱤᱱᱤᱥ ᱢᱮᱱᱟᱜ ᱠᱟᱫᱟ, ᱡᱮ ᱡᱤᱱᱤᱥᱴᱟ ᱠᱟᱹᱴᱤᱡ ᱠᱟᱹᱴᱤᱡ ᱡᱤᱱᱤᱥ ᱠᱟᱱᱟ, ᱵᱟᱴ ᱚᱱᱟ ᱡᱤᱱᱤᱥ ᱟᱵᱚ ᱵᱟᱵᱚᱱ ᱠᱚᱨᱟᱣ ᱤᱫᱤᱭᱮᱫᱟ᱾ ᱥᱳ ᱞᱟᱥᱴ ᱨᱮ ᱢᱤᱫᱴᱮᱡ ᱠᱟᱹᱦᱱᱤ ᱞᱟᱹᱭᱟ ᱯᱷᱨᱮᱱᱰ, ᱥᱚᱨᱴᱠᱟᱴ ᱛᱮ, ᱡᱮᱴᱟ ᱦᱚᱭᱛᱳ ᱚᱱᱟ ᱠᱟᱹᱦᱱᱤ ᱟᱵᱚᱣᱟᱜ ᱞᱟᱭᱤᱯᱷ ᱢᱤᱫᱴᱮᱡ ᱪᱮᱧᱡᱽ ᱦᱩᱭ ᱫᱟᱲᱮᱭᱟᱜᱼᱟ᱾ ᱠᱟᱹᱦᱱᱤ ᱫᱚ ᱠᱟᱱᱟ ᱡᱮ ᱢᱤᱫᱴᱮᱡ ᱦᱚᱲᱮ ᱛᱟᱦᱮᱸ ᱠᱟᱱᱟ, ᱡᱮ ᱢᱤᱫᱴᱮᱱ ᱞᱚᱠᱥᱭᱚ ᱛᱟᱦᱮᱸ ᱠᱟᱱ ᱛᱟᱭᱟ ᱡᱮ ᱞᱟᱭᱤᱯᱷ ᱨᱮ ᱥᱟᱠᱥᱮᱥ ᱮ ᱦᱟᱥᱤᱞᱟ᱾ ᱚᱱᱟ ᱥᱟᱠᱥᱮᱥ ᱦᱟᱥᱤᱞ ᱵᱟᱠᱷᱨᱟ ᱛᱮ ᱢᱤᱫᱴᱮᱱ ᱴᱟᱨᱜᱮᱴ ᱮ ᱦᱟᱛᱟᱣ ᱞᱮᱫᱟ, ᱤᱧ ᱦᱮᱵᱤᱴ ᱨᱤᱧ ᱦᱤᱡᱩᱜᱼᱟ᱾ ᱚᱨᱛᱷᱟᱛ ᱦᱮᱵᱤᱴ ᱨᱮ ᱦᱤᱡᱩᱜᱼᱟ ᱢᱮᱱ ᱠᱮᱫᱟ ᱡᱮ ᱫᱤᱱ ᱨᱮ, ᱯᱨᱚᱛᱮᱠ ᱫᱤᱱ ᱤᱧᱟᱹᱜ ᱡᱟ ᱠᱟᱹᱢᱤ ᱠᱟᱱᱟ, ᱯᱨᱚᱛᱮᱠ ᱫᱤᱱ ᱤᱧᱟᱹᱜ ᱠᱟᱹᱢᱤ ᱦᱮᱵᱤᱴ ᱨᱮ ᱦᱤᱡᱩᱜᱼᱟ᱾ ᱥᱳ ᱯᱷᱟᱥᱴ ᱡᱮ ᱠᱚᱢᱤᱴᱢᱮᱱᱴ ᱮ ᱦᱟᱛᱟᱣ ᱞᱮᱫᱟ, ᱥᱮᱴᱟ ᱫᱚ ᱦᱩᱭᱩᱜ ᱠᱟᱱᱟ ᱯᱷᱨᱮᱱᱰ, ᱯᱷᱟᱥᱴ ᱢᱚᱨᱱᱤᱝ ᱨᱮ ᱵᱮᱨᱮᱫᱼᱟ 5 ᱵᱟᱡᱮ᱾ ᱚᱨᱛᱷᱟᱛ ᱯᱨᱚᱛᱮᱠ ᱫᱤᱱ ᱥᱮᱛᱟᱜ 5 ᱵᱟᱡᱮ ᱨᱮ ᱵᱮᱨᱮᱫᱼᱟ, ᱪᱟᱦᱮ ᱠᱤᱥᱤ ᱵᱷᱤ ᱦᱟᱞᱟᱛ ᱛᱮ ᱩᱱᱤ ᱵᱮᱨᱮᱫ ᱦᱩᱭᱩᱜ ᱛᱟᱭ, ᱩᱱᱤ 5 ᱵᱟᱡᱮ ᱵᱮᱨᱮᱫ ᱦᱩᱭᱩᱜ ᱛᱟᱭᱟ᱾ ᱥᱳ ᱯᱷᱨᱮᱱᱰ, ᱩᱱᱤ ᱪᱮᱫ ᱮ ᱪᱤᱠᱟ ᱠᱮᱫᱟ? ᱩᱱᱤ ᱜᱷᱩᱲᱤ ᱦᱟᱛᱟᱣ ᱠᱮᱫᱟ, ᱜᱷᱩᱲᱤ ᱨᱮ ᱮᱞᱟᱨᱢ ᱮ ᱞᱟᱜᱟᱣ ᱠᱮᱫᱟ 5 ᱵᱟᱡᱮ᱾ ᱡᱚᱠᱷᱚᱱ ᱱᱮᱠᱥᱴ ᱫᱤᱱ ᱡᱚᱠᱷᱚᱱ ᱥᱮᱛᱟᱜ ᱮᱱᱟ, ᱥᱮᱛᱟᱜ 5 ᱵᱟᱡᱮ ᱦᱩᱭᱩᱜ ᱞᱟᱹᱜᱤᱫ, 5 ᱵᱟᱡᱟᱣ ᱮᱱᱟ, ᱛᱚᱠᱷᱚᱱ ᱚᱱᱟ ᱜᱷᱩᱲᱤ ᱚᱴᱳᱢᱮᱴᱤᱠᱮᱞᱤ ᱮᱞᱟᱨᱢ ᱞᱟᱜᱟᱣ ᱮᱱᱟ, ᱵᱟᱡᱟᱜ ᱞᱟᱜᱟᱣ ᱮᱱᱟ᱾ ᱡᱚᱠᱷᱚᱱ ᱚᱱᱟ ᱮᱞᱟᱨᱢ ᱵᱟᱡᱟᱜ ᱞᱟᱜᱟᱣ ᱮᱱᱟ, ᱛᱚᱠᱷᱚᱱ ᱟᱹᱰᱤ ᱵᱳᱨᱤᱝ ᱮ ᱟᱹᱭᱠᱟᱹᱣ ᱮᱫᱟ᱾ ᱡᱚᱠᱷᱚᱱ ᱵᱮᱨᱮᱫ ᱦᱩᱭᱩᱜᱼᱟ, ᱪᱤᱱᱛᱟᱹᱜ ᱠᱟᱱᱟ, ᱮᱭ ᱥᱟᱞᱟ ᱵᱮᱨᱮᱫ ᱦᱩᱭᱩᱜᱼᱟ, ᱱᱤᱛᱚᱜ ᱥᱮᱛᱟᱜ ᱮᱱᱟ, ᱡᱟᱹᱯᱤᱫ ᱵᱟᱹᱧ ᱵᱷᱟᱜᱟᱣ ᱠᱟᱱᱟ᱾ ᱡᱟᱹᱯᱤᱫ ᱠᱟᱛᱮ ᱜᱮ ᱚᱱᱟ ᱜᱷᱩᱲᱤ ᱵᱚᱱᱫᱚ ᱠᱮᱫᱟ᱾ ᱯᱷᱤᱨ ᱱᱮᱠᱥᱴ ᱫᱤᱱ ᱚᱱᱠᱟ ᱜᱮ ᱴᱟᱭᱤᱢ ᱛᱤᱭᱳᱜ ᱮᱱᱟ 5 ᱵᱟᱡᱮ, ᱯᱷᱤᱨ ᱱᱮᱠᱥᱴ ᱫᱤᱱ ᱚᱱᱠᱟ ᱜᱮ ᱮᱞᱟᱨᱢ ᱵᱟᱡᱟᱜ ᱠᱟᱱᱟ, ᱯᱷᱤᱨ ᱡᱟᱹᱯᱤᱫ ᱠᱟᱛᱮ ᱜᱷᱩᱲᱤ ᱵᱚᱱᱫᱚᱭᱮᱫᱟ᱾ ᱛᱚ ᱩᱱᱤ ᱪᱮᱫ ᱮ ᱪᱤᱠᱟ ᱠᱮᱫᱟ? ᱩᱱᱤ ᱢᱮᱱᱫᱟ, ᱱᱚᱝᱠᱟ ᱫᱟᱨᱟᱭ ᱛᱮ ᱤᱧᱟᱹᱜ ᱞᱟᱭᱤᱯᱷ ᱯᱩᱨᱟᱹ ᱱᱚᱥᱴᱚ ᱤᱫᱤᱜᱼᱟ᱾ ᱚᱨᱛᱷᱟᱛ ᱚᱠᱟ ᱡᱤᱱᱤᱥ ᱤᱧ ᱢᱮᱱᱫᱟ ᱛᱤᱦᱤᱧ ᱵᱟᱝ ᱦᱩᱭ ᱞᱮᱱᱟ, ᱜᱟᱯᱟᱧ ᱠᱚᱨᱟᱣᱟ, ᱟᱪᱪᱷᱟ ᱜᱟᱯᱟᱧ ᱮᱞᱟᱨᱢᱟ, ᱜᱟᱯᱟ ᱴᱷᱤᱠ ᱟᱵᱟᱨ ᱥᱟᱹᱦᱤ ᱴᱟᱭᱤᱢ ᱨᱮ ᱵᱮᱨᱮᱫᱼᱟ, ᱠᱤᱱᱛᱩ ᱱᱮᱠᱥᱴ ᱫᱤᱱ ᱡᱚᱠᱷᱚᱱ ᱛᱤᱭᱳᱜᱚᱜ ᱠᱟᱱᱟ, ᱛᱚᱠᱷᱚᱱ ᱟᱨ ᱥᱟᱹᱦᱤ ᱴᱟᱭᱤᱢ ᱨᱮ ᱵᱮᱨᱮᱫ ᱵᱟᱝ ᱦᱩᱭᱩᱜ ᱠᱟᱱᱟ᱾ ᱛᱚ ᱩᱱᱤ ᱟᱯᱱᱮ ᱟᱯ ᱢᱤᱫᱴᱮᱱ ᱯᱟᱱᱤᱥᱢᱮᱱᱴ ᱨᱮᱱᱟᱜ ᱵᱮᱵᱚᱥᱛᱷᱟ ᱠᱮᱫᱟ, ᱡᱮ ᱤᱧ ᱪᱮᱫ ᱞᱮᱠᱟᱧ ᱯᱟᱱᱤᱥᱢᱮᱱᱴᱚᱜᱼᱟ᱾ ᱛᱚ ᱩᱱᱤ ᱢᱤᱫᱴᱮᱱ ᱯᱟᱱᱤᱥᱢᱮᱱᱴ ᱮ ᱵᱮᱵᱚᱥᱛᱷᱟ ᱠᱮᱫᱟ, ᱡᱮ ᱡᱩᱫᱤ ᱤᱧ ᱵᱟᱹᱧ ᱵᱮᱨᱮᱫ ᱫᱟᱲᱮᱭᱟᱜ ᱠᱷᱟᱡ, ᱜᱟᱯᱟ 5 ᱵᱟᱡᱮ ᱮᱞᱟᱨᱢ ᱠᱟᱛᱮ ᱡᱩᱫᱤ ᱵᱟᱹᱧ ᱵᱮᱨᱮᱫ ᱞᱮᱱ ᱠᱷᱟᱡ, ᱛᱚ ᱩᱱᱤ ᱢᱤᱫᱴᱮᱱ ᱯᱟᱱᱤᱥᱢᱮᱱᱴ ᱨᱮᱱᱟᱜ ᱵᱮᱵᱚᱥᱛᱷᱟ ᱠᱮᱫᱟ, ᱡᱮ ᱥᱚᱸᱜᱮ ᱥᱚᱸᱜᱮ ᱛᱮ ᱟᱭᱟᱜ ᱯᱚᱠᱮᱴ ᱠᱷᱚᱡ ᱢᱤᱫᱴᱮᱱ 100 ᱴᱟᱠᱟ ᱱᱳᱴ ᱮ ᱩᱰᱩᱠ ᱠᱮᱫᱟ᱾ 100 ᱴᱟᱠᱟ ᱱᱳᱴ ᱩᱰᱩᱠ ᱠᱟᱛᱮ ᱟᱭᱟᱜ ᱴᱮᱵᱤᱞ ᱨᱮ ᱫᱚᱦᱚ ᱠᱮᱫᱟ᱾ ᱦᱮᱸ ᱯᱷᱨᱮᱱᱰ, ᱴᱮᱵᱤᱞ ᱨᱮ ᱫᱚᱦᱚ ᱠᱟᱛᱮ ᱢᱮᱱ ᱠᱮᱫᱟ, ᱚᱱᱟ ᱯᱚᱭᱥᱟ ᱥᱟᱵ ᱠᱟᱛᱮᱧ ᱢᱮᱱᱫᱟ, ᱡᱩᱫᱤ ᱜᱟᱯᱟ ᱤᱧ 5 ᱵᱟᱡᱮ ᱵᱟᱹᱧ ᱵᱮᱨᱮᱫ ᱫᱟᱲᱮᱭᱟᱜᱼᱟ, ᱛᱟᱦᱚᱞᱮ ᱱᱤᱭᱟᱹ 100 ᱴᱟᱠᱟ ᱱᱳᱴ ᱤᱧ ᱚᱲᱮᱡᱟ᱾ ᱥᱳ ᱯᱷᱨᱮᱱᱰ, ᱱᱮᱠᱥᱴ ᱫᱤᱱ 5 ᱵᱟᱡᱟᱣᱱᱟ᱾ 5 ᱵᱟᱡᱟᱣᱱᱟ, ᱡᱚᱠᱷᱚᱱ ᱮᱞᱟᱨᱢ ᱵᱟᱡᱟᱣᱱᱟ, ᱛᱚᱠᱷᱚᱱᱮ ᱧᱮᱞ ᱠᱮᱫᱟ ᱟᱵᱟᱨ ᱟᱥᱠᱮᱛ ᱜᱮ ᱟᱹᱭᱠᱟᱹᱣ ᱫᱟ ᱚᱱᱠᱟ ᱜᱮ᱾ ᱥᱳ ᱯᱷᱨᱮᱱᱰ, ᱟᱥᱠᱮᱛ ᱜᱮ ᱟᱹᱭᱠᱟᱹᱣ ᱠᱷᱟᱹᱛᱤᱨ ᱛᱮ ᱩᱱᱤ ᱟᱵᱟᱨ ᱚᱱᱠᱟ ᱜᱮ ᱡᱟᱹᱯᱤᱫ ᱠᱟᱛᱮ ᱚᱱᱟ ᱜᱷᱩᱲᱤ ᱵᱚᱱᱫᱚ ᱠᱮᱫᱟ᱾ ᱡᱚᱠᱷᱚᱱ ᱡᱟᱹᱯᱤᱫ ᱠᱟᱛᱮ ᱜᱷᱩᱲᱤ ᱵᱚᱱᱫᱚ ᱠᱮᱫᱟ, ᱛᱚᱠᱷᱚᱱ ᱩᱯᱟᱹᱭ ᱵᱟᱹᱱᱩᱜ᱾ ᱛᱟᱨᱯᱚᱨᱮ ᱱᱮᱠᱥᱴ ᱡᱚᱠᱷᱚᱱᱮ ᱵᱮᱨᱮᱫ ᱮᱱᱟ, ᱛᱚᱠᱷᱚᱱ ᱧᱮᱞ ᱠᱮᱫᱟ 5 ᱵᱟᱡᱮ ᱵᱟᱭ ᱵᱮᱨᱮᱫ ᱫᱟᱲᱮᱭᱟᱫᱟ, ᱚᱱᱟ ᱱᱳᱴ ᱚᱲᱮᱡ ᱜᱤᱰᱤ ᱠᱟᱫᱟᱭ᱾ ᱥᱮᱢ ᱱᱮᱠᱥᱴ ᱫᱤᱱ ᱩᱱᱤ ᱪᱤᱱᱛᱟᱹᱭᱮᱱᱟ, ᱜᱟᱯᱟ ᱚᱵᱚᱥᱥᱳᱭ ᱵᱮᱨᱮᱫᱼᱟ, ᱟᱨ ᱵᱟᱠᱷᱟᱡ 100 ᱴᱟᱠᱟ ᱱᱳᱴ ᱟᱵᱟᱨ ᱚᱲᱮᱡ ᱦᱩᱭᱩᱜ ᱛᱤᱧᱟᱹ᱾ ᱚᱨᱛᱷᱟᱛ ᱩᱱᱤ ᱴᱟᱨᱜᱮᱴ ᱮ ᱦᱟᱛᱟᱣ ᱞᱮᱫᱟ, ᱛᱤᱱᱟᱹᱜ ᱫᱤᱱ ᱵᱟᱹᱧ ᱵᱮᱨᱮᱫᱼᱟ 5 ᱵᱟᱡᱮ, ᱩᱱᱟᱹᱜ ᱫᱤᱱ 100 ᱴᱟᱠᱟ ᱠᱟᱛᱮ ᱱᱳᱴ ᱤᱧ ᱚᱲᱮᱡ ᱛᱤᱧᱟᱹ᱾ ᱥᱳ ᱯᱷᱨᱮᱱᱰ, ᱱᱮᱠᱥᱴ ᱫᱤᱱ ᱵᱟᱭ ᱵᱮᱨᱮᱫ ᱫᱟᱲᱮᱭᱟᱫᱟ, ᱱᱮᱠᱥᱴ ᱫᱤᱱ 100 ᱴᱟᱠᱟ ᱚᱲᱮᱡ ᱠᱮᱫᱟ᱾ ᱱᱮᱠᱥᱴ ᱫᱤᱱ ᱵᱟᱭ ᱵᱮᱨᱮᱫ ᱫᱟᱲᱮᱭᱟᱫᱟ, ᱱᱮᱠᱥᱴ ᱫᱤᱱ ᱟᱨᱚ 100 ᱴᱟᱠᱟᱭ ᱚᱲᱮᱡ ᱠᱮᱫᱟ᱾ ᱥᱳ ᱯᱷᱨᱮᱱᱰ, 4 ᱱᱚᱢᱵᱚᱨ ᱫᱤᱱ ᱨᱮ ᱩᱱᱤᱭᱟᱜ ᱚᱱᱛᱚᱨ ᱨᱮ ᱥᱮᱴᱤᱝ ᱮᱱᱟ, ᱚᱨᱛᱷᱟᱛ ᱱᱚᱝᱠᱟ ᱠᱟᱛᱮ ᱡᱩᱫᱤ ᱤᱧ ᱫᱤᱱᱟᱹᱢ ᱫᱤᱱ, ᱫᱤᱱᱟᱹᱢ ᱫᱤᱱ ᱤᱧ ᱯᱟᱱᱤᱥᱢᱮᱱᱴ ᱤᱧ ᱮᱢ ᱪᱟᱞᱟᱜᱼᱟ, 100 ᱴᱟᱠᱟ ᱠᱟᱛᱮ ᱫᱤᱱᱟᱹᱢ ᱫᱤᱱ ᱤᱧ ᱚᱲᱮᱡ ᱤᱫᱤᱭᱟ, 100 ᱴᱟᱠᱟ ᱠᱟᱛᱮ ᱤᱧᱟᱹᱜ ᱯᱚᱠᱮᱴ ᱠᱷᱚᱱ ᱫᱤᱱᱟᱹᱢ ᱫᱤᱱ ᱪᱟᱞᱟᱜᱼᱟ, ᱡᱟᱥᱴ ᱢᱤᱫᱴᱮᱱ ᱥᱟᱢᱟᱱᱱᱚ ᱡᱤᱱᱤᱥ ᱠᱷᱟᱹᱞᱤ ᱵᱮᱨᱮᱫ ᱠᱷᱟᱹᱛᱤᱨ ᱛᱮ, ᱥᱟᱹᱦᱤ ᱴᱟᱭᱤᱢ ᱨᱮ, ᱚᱨᱛᱷᱟᱛ 5 ᱵᱟᱡᱮ ᱨᱮ ᱵᱮᱨᱮᱫ ᱠᱷᱟᱹᱛᱤᱨ ᱛᱮ᱾ ᱥᱳ ᱯᱷᱨᱮᱱᱰ, ᱩᱱᱤ ᱢᱤᱫᱴᱮᱱ ᱠᱚᱢᱤᱴᱢᱮᱱᱴ ᱮ ᱦᱟᱛᱟᱣ ᱠᱮᱫᱟ, ᱤᱧ ᱵᱮᱨᱮᱫᱼᱟ, ᱵᱮᱨᱮᱫ ᱦᱩᱭᱩᱜ ᱛᱤᱧ ᱜᱮᱭᱟ, ᱵᱟᱹᱧ ᱵᱮᱨᱮᱫ ᱞᱮᱱᱠᱷᱟᱡ ᱜᱮ ᱵᱟᱝ, ᱠᱟᱨᱚᱱ ᱵᱟᱹᱧ ᱵᱮᱨᱮᱫ ᱞᱮᱱᱠᱷᱟᱡ ᱤᱧᱟᱹᱜ ᱞᱟᱭᱤᱯᱷ ᱠᱷᱚᱱ ᱯᱨᱚᱛᱛᱮᱠ ᱫᱤᱱ, ᱫᱤᱱ ᱵᱟᱭ ᱫᱤᱱ, ᱫᱤᱱ ᱵᱟᱭ ᱫᱤᱱ 100 ᱴᱟᱠᱟ ᱠᱟᱛᱮ ᱤᱫᱤ ᱪᱟᱞᱟᱜᱼᱟ᱾ ᱥᱳ ᱯᱷᱨᱮᱱᱰ, ᱩᱱᱤ ᱴᱟᱨᱜᱮᱴ ᱮ ᱦᱟᱛᱟᱣ ᱠᱮᱫᱟ, ᱵᱮᱨᱮᱫ ᱦᱩᱭᱩᱜ ᱛᱤᱧ ᱜᱮᱭᱟ᱾ ᱦᱟᱱᱛᱮ ᱠᱷᱚᱱ ᱯᱨᱮᱥᱟᱨ ᱮ ᱧᱟᱢ ᱠᱮᱫᱟ, ᱫᱤᱞ ᱨᱮ ᱥᱮᱴᱤᱝ ᱮᱱᱟ, ᱢᱚᱱᱮ ᱨᱮ ᱥᱮᱴᱤᱝ ᱮᱱᱟ, ᱵᱷᱤᱛᱤᱨ ᱨᱮ ᱵᱚᱛᱚᱨ ᱵᱚᱞᱚᱭᱮᱱᱟ, ᱢᱤᱫᱴᱮᱡ ᱡᱩᱱᱩᱱ ᱦᱮᱡ ᱮᱱᱟ, ᱵᱟᱝ, ᱵᱮᱨᱮᱫ ᱦᱩᱭᱩᱜ ᱜᱮᱭᱟ᱾ ᱥᱳ ᱯᱷᱨᱮᱱᱰ, ᱱᱮᱠᱥᱴ 4 ᱱᱚᱢᱵᱚᱨ ᱫᱤᱱ ᱠᱷᱚᱱ ᱩᱱᱤ ᱠᱤᱱᱛᱩ ᱟᱨ 100 ᱴᱟᱠᱟ ᱵᱟᱝ ᱚᱲᱮᱡ ᱦᱩᱭᱩᱜ ᱛᱟᱭᱟ᱾ ᱚᱨᱛᱷᱟᱛ ᱴᱷᱤᱠ ᱥᱟᱹᱦᱤ ᱴᱟᱭᱤᱢ ᱨᱮ, ᱚᱨᱛᱷᱟᱛ 5 ᱵᱟᱡᱮ ᱟᱹᱣᱨᱤ ᱨᱮ ᱩᱱᱤ ᱞᱟᱦᱟᱨᱮ ᱵᱮᱨᱮᱫ ᱠᱟᱛᱮ ᱨᱮᱰᱤ ᱠᱟᱱ ᱛᱟᱦᱮᱱᱟ ᱡᱮ ᱤᱧ 5 ᱵᱟᱡᱮ ᱚᱯᱮᱠᱠᱷᱟ ᱨᱮ ᱟᱨ ᱵᱟᱝ ᱫᱚᱦᱚᱭ, ᱚᱨᱛᱷᱟᱛ ᱩᱱᱤ ᱟᱨ 5 ᱵᱟᱡᱮ ᱨᱮᱱᱟᱜ ᱚᱯᱮᱠᱠᱷᱟ ᱨᱮ ᱵᱟᱝ ᱛᱟᱦᱮᱱ ᱦᱩᱭᱩᱜ ᱠᱟᱱ ᱛᱟᱦᱮᱱᱟ᱾ ᱥᱳ ᱯᱷᱨᱮᱱᱰ, ᱱᱤᱝᱠᱟ ᱜᱮ ᱟᱵᱚ ᱞᱟᱭᱤᱯᱷ ᱨᱮ ᱠᱚᱢᱤᱴᱢᱮᱱᱴ ᱵᱚᱱ ᱦᱟᱛᱟᱣᱟ, ᱞᱟᱭᱤᱯᱷ ᱨᱮ ᱟᱵᱚ ᱴᱟᱨᱜᱮᱴ ᱵᱚᱱ ᱦᱟᱛᱟᱣᱟ ᱡᱮ ᱦᱮᱵᱤᱴ ᱮᱢᱚᱱ ᱠᱤᱪᱷᱩ ᱴᱟᱯ ᱡᱤᱱᱤᱥ ᱵᱟᱝ ᱠᱟᱱᱟ ᱡᱮᱴᱟ ᱵᱟᱵᱚᱱ ᱫᱟᱲᱮᱭᱟᱜᱼᱟ᱾ ᱚᱨᱛᱷᱟᱛ ᱟᱵᱚᱣᱟᱜ ᱤᱪᱪᱷᱟ ᱥᱚᱠᱛᱤ ᱵᱟᱹᱱᱩᱜ ᱠᱟᱫᱟ, ᱟᱵᱚᱣᱟᱜ ᱡᱩᱱᱩᱱ ᱵᱟᱹᱱᱩᱜ ᱠᱟᱫᱟ, ᱟᱵᱚᱣᱟᱜ ᱪᱟᱯ ᱵᱟᱹᱱᱩᱜ ᱠᱟᱫᱟ, ᱟᱵᱚᱣᱟᱜ ᱯᱨᱮᱥᱟᱨ ᱵᱟᱹᱱᱩᱜ ᱠᱟᱫᱟ, ᱟᱵᱚᱣᱟᱜ ᱥᱟᱥᱚᱱ ᱵᱟᱹᱱᱩᱜ ᱠᱟᱫᱟ, ᱟᱵᱚ ᱟᱡᱟᱫᱤ ᱜᱮᱭᱟ ᱵᱚᱱ, ᱚᱠᱚᱭ ᱦᱚᱸ ᱪᱮᱫ ᱦᱚᱸ ᱢᱮᱱ ᱨᱮᱱ ᱵᱟᱹᱱᱩᱜ ᱠᱟᱜ ᱠᱚᱣᱟ, ᱚᱱᱟ ᱤᱭᱟᱹᱛᱮ ᱟᱵᱚ ᱠᱤᱱᱛᱩ ᱵᱟᱵᱚᱱ ᱵᱮᱨᱮᱫ ᱫᱟᱲᱮᱭᱟᱜ ᱠᱟᱱᱟ᱾ ᱥᱳ ᱯᱷᱨᱮᱱᱰ, ᱟᱯᱱᱮ ᱟᱯ ᱡᱩᱫᱤᱢ ᱫᱟᱲᱮᱭᱟᱜᱼᱟ ᱯᱟᱱᱤᱥᱢᱮᱱᱴ, ᱚᱱᱠᱟ ᱯᱟᱱᱤᱥᱢᱮᱱᱴ, ᱛᱟᱦᱚᱞᱮ ᱯᱟᱱᱤᱥᱢᱮᱱᱴᱚᱜ ᱢᱮ᱾ ᱟᱢᱟᱜ ᱠᱤᱥᱤ ᱵᱷᱤ ᱦᱟᱞᱟᱛ ᱛᱮ ᱟᱢᱟᱜ ᱥᱟᱹᱦᱤ ᱦᱮᱵᱤᱴ ᱟᱹᱜᱩ ᱦᱩᱭᱩᱜ ᱛᱟᱢᱟ᱾ ᱥᱳ ᱯᱷᱨᱮᱱᱰ, ᱱᱤᱭᱟᱹᱜᱤᱧ ᱢᱮᱱᱟ ᱡᱮ ᱜᱟᱯᱟ ᱠᱷᱚᱡ ᱜᱮ ᱫᱮᱞᱟ ᱟᱵᱚ ᱱᱤᱭᱟᱹ ᱟᱨᱞᱤ ᱢᱚᱨᱱᱤᱝ ᱨᱮᱱᱟᱜ ᱯᱷᱟᱥᱴ ᱜᱮ ᱢᱤᱫᱴᱮᱱ ᱠᱟᱹᱴᱤᱡ ᱯᱟᱨᱟ ᱴᱟᱨᱜᱮᱴ ᱵᱚᱱ ᱦᱟᱛᱟᱣᱟ ᱡᱮ 5 ᱵᱟᱡᱮ ᱵᱚᱱ ᱵᱮᱨᱮᱫᱼᱟ᱾ 5 ᱵᱟᱡᱮ ᱵᱮᱨᱮᱫ ᱠᱟᱛᱮ ᱟᱵᱚ ᱦᱟᱨ ᱠᱟᱹᱢᱤ, ᱞᱟᱭᱤᱯᱷ ᱨᱮᱱᱟᱜ ᱠᱟᱹᱢᱤ ᱵᱚᱱ ᱥᱴᱟᱨᱴ ᱠᱮᱫᱟ᱾ ᱥᱳ ᱯᱷᱨᱮᱱᱰ, ᱱᱤᱭᱟᱹ ᱠᱟᱛᱷᱟ ᱢᱮᱱ ᱠᱟᱛᱮ ᱤᱧ ᱢᱩᱪᱟᱹᱫ ᱮᱫᱟ᱾ So thank you.